ᱱᱚᱰᱮ ᱛᱤᱱᱟᱹᱜ ᱠᱷᱚᱱ ᱯᱮ ᱱᱚᱣᱟ ᱟᱵᱚᱣᱟᱜ ᱱᱚᱣᱟ ᱵᱚᱸᱜᱟ ᱵᱩᱨᱩ ᱟᱨ ᱞᱩᱜᱩ ᱵᱟᱵᱟᱣᱟᱜ ᱡᱚ, ᱪᱮᱫ ᱵᱚᱱ ᱢᱮᱱᱟ, ᱫᱚᱨᱵᱟᱨ ᱪᱟᱹᱴᱟᱹᱱᱤ, ᱛᱤᱱᱟᱹᱜ ᱠᱷᱚᱱ ᱱᱚᱝᱠᱟ ᱵᱚᱸᱜᱟ ᱵᱩᱨᱩ ᱦᱩᱭ ᱟᱹᱜᱩᱜ ᱠᱟᱱᱟ? ᱱᱚᱣᱟ ᱫᱚ ᱚᱠᱟ ᱤᱥᱣᱤ ᱡᱟᱦᱟᱸ ᱫᱚ ᱛᱤᱱᱟᱹᱜ, ᱡᱟᱦᱟᱸ ᱟᱹᱵᱤᱱ ᱩᱭᱦᱟᱹᱨ ᱛᱮ? ᱤᱥᱣᱤ ᱜᱮᱛᱚ ᱵᱟᱹᱞᱤᱧ ᱫᱤᱥᱟᱹᱭᱮᱫᱟ, ᱚᱠᱟ ᱤᱥᱣᱤ ᱠᱷᱚᱱ ᱥᱩᱨᱩ ᱟᱠᱟᱱᱟ᱾ ᱦᱮᱸ, ᱚᱱᱠᱟ ᱢᱚᱥᱤᱭᱟ ᱵᱟᱝ ᱨᱮᱦᱚᱸ ᱚᱱᱠᱟ ᱛᱚ ᱟᱡᱟᱜ ᱦᱟᱨᱟᱦᱟᱨᱤ᱾ ᱛᱚ ᱟᱞᱮ ᱫᱚ ᱤᱱᱟᱹᱜ ᱫᱚ ᱚᱞ ᱯᱟᱲᱦᱟᱣ ᱵᱟᱹᱱᱩᱜ ᱞᱤᱧᱟ, ᱤᱱᱟᱹᱛᱮ ᱤᱥᱣᱤ ᱛᱮᱫᱚ ᱵᱟᱹᱞᱤᱧ ᱞᱟᱹᱭ ᱫᱟᱲᱮᱭᱟᱜᱼᱟ᱾ ᱞᱮᱠᱤᱱ 21-22 ᱥᱟᱞ ᱫᱚ ᱱᱟᱦᱟᱜ ᱦᱩᱭᱩᱜ ᱠᱟᱱᱟ᱾ ᱦᱩᱭᱩᱜ ᱠᱟᱱᱟ, ᱦᱳᱭ, ᱦᱳᱭ᱾ ᱦᱮᱸ᱾ ᱟᱫᱚ ᱱᱚᱣᱟ ᱫᱚ ᱱᱟᱦᱟᱜ ᱪᱮᱫ ᱵᱚᱱ ᱢᱮᱛᱟᱜ ᱠᱟᱱᱟ? ᱱᱚᱣᱟ ᱡᱮ ᱱᱚᱰᱮ ᱡᱮ ᱡᱟᱦᱟᱸ ᱵᱚᱱ ᱱᱚᱰᱮ? ᱱᱚᱣᱟ ᱫᱚ ᱫᱤᱠᱩ ᱫᱚᱠᱚ ᱢᱮᱛᱟᱜ ᱠᱟᱱᱟ ᱪᱷᱟᱹᱨ ᱪᱷᱟᱹᱨᱤᱭᱟᱹ ᱫᱷᱟᱢ᱾ ᱦᱳᱭ᱾ ᱟᱨ ᱟᱵᱚ ᱫᱚᱵᱚ ᱢᱮᱛᱟᱜ ᱠᱟᱱᱟ ᱚᱱᱮ ᱡᱮ ᱚᱞ ᱟᱠᱟᱱ ᱜᱮ᱾ ᱦᱳᱭ᱾ ᱡᱚ ᱠᱟᱯᱟᱴ, ᱫᱷᱤᱨᱤ ᱠᱟᱯᱟᱴ, ᱫᱷᱤᱨᱤ ᱜᱚᱲ ᱠᱟᱯᱟᱴ᱾ ᱫᱷᱤᱨᱤ ᱜᱚᱲ ᱠᱟᱯᱟᱴ᱾ ᱦᱳᱭ᱾ ᱱᱚᱣᱟ ᱠᱟᱱᱟ ᱟᱵᱚᱣᱟᱜ ᱫᱚ, ᱟᱵᱚᱣᱟᱜ ᱥᱟᱱᱛᱟᱲ ᱛᱮᱫᱚ᱾ ᱦᱮᱸ, ᱦᱮᱸ᱾ ᱟᱨ ᱫᱤᱠᱩᱣᱟᱜ ᱵᱷᱟᱥᱟ ᱨᱮᱫᱚ ᱢᱮᱱᱟᱜᱼᱟ ᱪᱷᱟᱹᱨ ᱪᱷᱟᱹᱨᱤᱭᱟᱹ ᱫᱷᱟᱨᱟᱢ ᱫᱚ᱾ ᱦᱮᱸ, ᱦᱮᱸ᱾ ᱱᱚᱣᱟ ᱫᱚ ᱮᱛᱚᱦᱚᱵ ᱫᱚ ᱟᱵᱚ ᱥᱟᱱᱛᱟᱲ ᱠᱚ ᱪᱮ ᱱᱩᱠᱩ ᱪᱷᱟᱹᱛᱤᱠ ᱠᱚᱠᱚ? ᱱᱚᱣᱟ ᱫᱚ ᱟᱵᱚᱣᱟᱜ ᱜᱮ ᱮᱛᱚᱦᱚᱵ ᱠᱟᱱᱟ᱾ ᱦᱮᱸ, ᱦᱮᱸ᱾ ᱛᱚ ᱩᱱᱠᱩ ᱟᱵᱚ ᱧᱮᱞᱛᱮ ᱱᱩᱠᱩ ᱫᱚᱠᱚ ᱵᱚᱞᱚ ᱟᱠᱟᱱᱟ᱾ ᱮᱱᱠᱷᱟᱱ ᱱᱚᱣᱟ ᱵᱟᱵᱚᱫ ᱛᱮ ᱟᱵᱚᱣᱟᱜ ᱦᱚᱸ ᱱᱚᱣᱟ ᱪᱮᱫ ᱯᱚᱫᱚᱠᱷᱮᱯ ᱦᱚᱸ ᱵᱟᱹᱱᱩᱜ ᱟᱱᱟ? ᱵᱟᱫᱚ? ᱟᱵᱚ ᱱᱚᱣᱟ ᱡᱩᱫᱤ ᱱᱚᱝᱠᱟ ᱵᱟᱹᱭ ᱵᱟᱹᱭ ᱛᱮᱠᱚ ᱮᱲᱮᱭᱮᱫ ᱵᱚᱱᱟ, ᱱᱚᱣᱟ ᱵᱟᱵᱚᱫ ᱛᱮ ᱟᱨᱦᱚᱸ ᱪᱮᱫ ᱵᱟᱹᱱᱩᱜᱼᱟ ᱛᱟᱵᱚ ᱟᱵᱚᱣᱟᱜ? ᱛᱚ ᱱᱚᱣᱟ ᱫᱚ ᱢᱤᱴᱤᱝ ᱠᱚ ᱫᱚᱦᱚ ᱞᱮᱫᱼᱟ ᱢᱤᱫ ᱥᱚᱢᱚᱭ ᱨᱮ᱾ ᱦᱳᱭ᱾ ᱛᱚ ᱩᱱ ᱨᱮᱠᱚ ᱢᱮᱛᱟ ᱞᱮᱫ ᱠᱚᱜᱮᱭᱟ ᱠᱤ ᱢᱟᱱᱮ ᱱᱚᱣᱟ ᱫᱚ ᱟᱞᱮᱭᱟᱜ ᱫᱷᱚᱨᱚᱢ ᱜᱟᱲ ᱠᱟᱱᱟ᱾ ᱦᱳᱭ, ᱦᱳᱭ᱾ ᱫᱤᱠᱩ ᱫᱚ ᱢᱟᱱᱮ ᱯᱩᱡᱟᱹ ᱯᱟᱴ ᱫᱚ ᱢᱟᱱᱟ ᱵᱟᱹᱱᱩᱜᱼᱟ, ᱦᱳᱭ᱾ ᱞᱮᱠᱤᱱ ᱟᱯᱮ ᱫᱚ ᱯᱩᱡᱟᱹ ᱯᱟᱴᱚᱜ ᱯᱮ, ᱥᱮᱱᱚᱜ ᱯᱮ᱾ ᱞᱮᱠᱤᱱ ᱩᱱᱠᱩ ᱫᱚ ᱫᱷᱤᱨᱮ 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 ᱢᱟᱱᱮ ᱠᱚ ᱵᱩᱥᱩᱵ ᱵᱚᱞᱚᱭᱮᱱ ᱛᱮᱠᱚ ᱫᱩᱲᱩᱵ ᱥᱟᱦᱟᱣᱟᱭᱮᱱᱟ᱾ ᱦᱳᱭ, ᱱᱚᱝᱠᱟ ᱱᱚᱝᱠᱟ ᱫᱚ ᱵᱟᱹᱭ ᱵᱟᱹᱭ ᱛᱮ ᱱᱟᱦᱟᱜ ᱟᱵᱚ ᱠᱚ ᱥᱟᱦᱟ ᱤᱫᱤᱭᱮᱫ ᱵᱚᱱᱟ᱾ ᱥᱟᱦᱟ ᱤᱫᱤᱭᱮᱫ ᱵᱚᱱᱟ ᱠᱚ ᱟᱵᱚ ᱫᱚ᱾ ᱤᱥᱞᱤᱭᱮ ᱜᱮ ᱢᱟᱱᱮ ᱱᱤᱛᱚᱜ ᱫᱚ ᱢᱟᱱᱮ ᱩᱱᱠᱩ ᱡᱟᱦᱟᱸ ᱠᱚ ᱥᱟᱦᱟ ᱤᱫᱤᱜ ᱠᱟᱱᱟ, ᱟᱵᱚ ᱜᱮᱵᱚ ᱢᱤᱫ ᱟᱲᱮᱜ ᱠᱟᱱᱟ᱾ ᱟᱪᱪᱷᱟ, ᱟᱹᱵᱤᱱᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱥᱤᱵᱡᱤ ᱥᱚᱨᱮᱱ᱾ ᱦᱮᱸ, ᱦᱮᱸ᱾ ᱟᱨ ᱵᱟᱵᱟ ᱨᱮᱭᱟᱜ ᱧᱩᱛᱩᱢ ᱫᱚ ᱫᱚᱨᱵᱟᱨᱤ ᱥᱚᱨᱮᱱ᱾ ᱟᱨ ᱩᱱᱤ ᱫᱚ ᱟᱭᱳ ᱯᱚᱨᱤᱵᱟᱨ ᱠᱟᱱᱟ᱾ ᱦᱳᱭ, ᱜᱩᱨᱩ ᱟᱭᱳ ᱠᱟᱱᱟ᱾ ᱜᱩᱨᱩ ᱟᱭᱳ ᱠᱟᱱ ᱛᱟᱵᱚᱱᱟ᱾ ᱱᱩᱠᱤᱱ ᱜᱮ ᱱᱚᱰᱮ ᱠᱤᱱ ᱵᱚᱸᱜᱟᱭᱮᱫᱼᱟ ᱯᱟᱞᱮ ᱛᱚ? ᱦᱮᱸ᱾ ᱥᱮᱫᱟᱭ ᱫᱚ ᱟᱞᱮ ᱦᱟᱲᱟᱢ ᱦᱚᱲᱮ ᱵᱚᱸᱜᱟ ᱠᱟᱱ ᱛᱟᱦᱮᱱᱟ, ᱦᱮᱸ᱾ ᱫᱚᱨᱵᱟᱨᱤ ᱥᱚᱨᱮᱱ᱾ ᱦᱳᱭ, ᱦᱳᱭ᱾ ᱛᱚ ᱩᱱᱤ ᱠᱷᱚᱡ ᱫᱚ ᱟᱹᱞᱤᱧ, ᱩᱱᱤ ᱠᱤᱱ ᱡᱟᱦᱟᱱᱟ ᱵᱚᱸᱜᱟ ᱛᱟᱞᱟᱭᱮᱱ ᱠᱷᱚᱡ ᱫᱚ ᱟᱹᱞᱤᱧ ᱯᱟᱹᱨᱤ ᱞᱤᱧ ᱵᱚᱸᱜᱟᱭᱮᱱᱟ᱾ ᱛᱚ ᱚᱱᱠᱟᱛᱮ ᱟᱹᱞᱤᱧ ᱫᱚ ᱦᱮᱱᱟᱜ ᱦᱟᱛᱟᱲ ᱞᱤᱧ ᱜᱮᱭᱟ᱾ ᱢᱟ ᱛᱚᱵᱮ ᱡᱚᱦᱟᱨ ᱜᱮ᱾ ᱟᱵᱚ ᱱᱚᱣᱟ ᱥᱩᱨ ᱨᱮ ᱱᱚᱣᱟ ᱠᱚᱨᱮᱱᱟᱜ ᱫᱟᱭᱤᱛᱛᱚ ᱠᱚᱫᱚ ᱦᱩᱱᱟᱹᱝ ᱵᱚᱱ ᱧᱮᱞᱟ ᱟᱨ ᱚᱱᱠᱟ ᱥᱟᱺᱜᱤᱧ ᱦᱚᱸ ᱵᱟᱝ ᱦᱩᱭ ᱫᱟᱲᱮᱭᱟᱜᱼᱟ᱾ ᱡᱚᱛᱚ ᱦᱚᱲᱟᱜ ᱜᱮ ᱱᱚᱣᱟ ᱫᱚ᱾ ᱤᱧᱟᱹᱜ ᱥᱩᱢᱩᱝ ᱟᱹᱵᱤᱱᱟᱜ ᱦᱚᱸ ᱵᱟᱝ ᱠᱟᱱᱟ, ᱪᱮ ᱵᱟᱝ? ᱚᱠᱚᱭᱟᱜ, ᱫᱤᱠᱩ ᱠᱚᱣᱟᱜ ᱠᱟᱱᱟ, ᱡᱚᱛᱚ ᱦᱚᱲᱟᱜ᱾ ᱟᱨ ᱡᱚᱛᱚ ᱦᱚᱲᱟᱜ ᱵᱷᱤᱛᱤᱨ ᱨᱮᱦᱚᱸ ᱢᱮᱱᱟᱜ ᱜᱮᱭᱟ ᱟᱵᱚ ᱥᱟᱱᱛᱟᱲ ᱦᱚᱲᱟᱜ, ᱟᱵᱚ ᱟᱹᱫᱤᱵᱟᱹᱥᱤ ᱦᱚᱲᱟᱜ ᱠᱟᱱᱟ ᱢᱤᱫᱴᱟᱝ, ᱪᱮ ᱵᱟᱝ? ᱚᱱᱟ ᱦᱚᱸ ᱢᱤᱫᱴᱟᱝ ᱢᱟᱨᱟᱝ ᱠᱟᱛᱷᱟ ᱠᱟᱱᱟ᱾ ᱚᱱᱟ ᱵᱷᱤᱛᱤᱨ ᱨᱮ ᱟᱵᱚ ᱡᱩᱫᱤ ᱪᱷᱟᱹᱛᱤᱠ ᱠᱚᱦᱚᱸ ᱠᱚ ᱮᱱᱮᱡ ᱠᱟᱱᱟ, ᱚᱱᱟ ᱦᱚᱸ ᱱᱩᱭ ᱯᱚᱱᱰᱤᱛ ᱧᱮᱞᱮ ᱢᱮ, ᱦᱳᱭ᱾ ᱱᱩᱭ ᱞᱟᱜᱟ ᱞᱮᱫᱮᱭᱟ᱾ ᱦᱳᱭ᱾ ᱛᱚᱵᱮ 2 साल ᱯᱚᱨᱮ ᱞᱚᱠᱰᱟᱣᱩᱱ ᱠᱚ ᱯᱟᱦᱞᱮ ᱯᱷᱮᱨ ᱟᱨᱦᱚᱸ ᱦᱳᱭ, ᱮᱵᱟᱨ ᱱᱚᱝᱠᱟ ᱟᱫᱚ ᱱᱚᱣᱟ ᱫᱚ ᱟᱵᱚ ᱢᱟᱱᱮ ᱱᱚᱰᱮ ᱟᱫᱚ ᱟᱵᱚ ᱴᱷᱮᱱ ᱜᱮ ᱢᱟᱱᱮ ᱠᱮᱴᱮᱡ ᱵᱟᱹᱱᱩᱜᱼᱟ᱾ ᱦᱳᱭ, ᱦᱳᱭ, ᱚᱱᱟ ᱟᱵᱚ ᱵᱷᱤᱛᱤᱨ ᱨᱮ ᱜᱚᱲᱚ ᱥᱚᱯᱚᱦᱚᱫ ᱵᱟᱹᱱᱩᱜ ᱟᱱᱟ᱾ ᱥᱚᱯᱚᱦᱚᱫ ᱜᱮ ᱵᱟᱹᱱᱩᱜᱼᱟ᱾ ᱚᱱᱟᱛᱮ ᱟᱵᱚ ᱵᱚᱱ ᱱᱚᱝᱠᱟ ᱵᱚᱱ ᱦᱟᱱᱛᱮ ᱱᱟᱛᱮᱜ ᱠᱟᱱᱟ ᱵᱚᱱ᱾ ᱦᱳᱭ᱾ ᱟᱨ ᱱᱩᱠᱩ ᱫᱚ ᱠᱤᱥᱟᱹᱬ ᱠᱚ ᱵᱩᱡᱷᱟᱹᱣ ᱜᱚᱫᱚᱜ ᱠᱟᱱᱟ᱾ ᱟᱹᱞᱤᱧ ᱫᱚᱞᱤᱧ ᱢᱮᱱ ᱟᱠᱟᱫ ᱠᱚᱣᱟ ᱡᱮ ᱢᱟᱱᱮ ᱟᱹᱞᱤᱧ ᱛᱟᱦᱮᱱ ᱵᱷᱳᱨ ᱫᱚ, ᱡᱤᱸᱫᱟ ᱛᱟᱦᱮᱱ ᱵᱷᱳᱨ ᱫᱚ ᱱᱚᱰᱮ ᱫᱚ ᱵᱟᱹᱞᱤᱧ ᱟᱲᱟᱜ ᱠᱚᱣᱟ᱾ ᱦᱳᱭ, ᱦᱳᱭ, ᱚᱱᱟ ᱜᱮ᱾ ᱚᱱᱟ ᱠᱚᱨᱮ ᱵᱟᱭ ᱪᱤᱠᱟᱹ ᱫᱟᱲᱮᱭᱟᱜᱼᱟ᱾ ᱪᱤᱠᱟᱹ ᱫᱟᱲᱮᱭᱟᱜᱼᱟ, ᱦᱳᱭ᱾ ᱟᱞᱮ ᱚᱱᱛᱮ ᱟᱨᱚ ᱥᱟᱸᱜᱮ ᱠᱚ ᱤᱭᱟᱹᱜᱼᱟ᱾ ᱦᱳᱭ᱾ ᱢᱮᱱᱠᱷᱟᱱ ᱫᱚ ᱦᱳᱭ ᱥᱟᱸᱜᱮ ᱢᱤᱫ ᱟᱲᱮ ᱫᱟᱲᱮᱭᱟᱜ ᱠᱮᱭᱟ ᱵᱚᱱ᱾ ᱦᱳᱭ᱾ ᱞᱮᱠᱤᱱ ᱮᱠᱟᱞ ᱫᱚ ᱵᱟᱠᱚ ᱢᱤᱫ ᱟᱲᱮᱭᱟ ᱥᱮ᱾ ᱚᱱᱟᱛᱮ ᱟᱨ ᱡᱩᱫᱤ ᱱᱚᱰᱮ ᱵᱟᱝ ᱫᱚ ᱟᱲᱟᱜ ᱟᱵᱚ ᱵᱟᱲᱟᱭ ᱵᱟᱲᱟᱭ ᱦᱚᱲ ᱡᱩᱫᱤ ᱱᱚᱛᱮ ᱵᱚᱱ ᱟᱲᱟᱜ ᱟᱠᱚᱣᱟ, ᱵᱟᱹᱭ ᱵᱟᱹᱭ ᱛᱮ ᱱᱚᱰᱮ ᱦᱚᱸᱠᱚ ᱟᱨᱚ ᱠᱚ ᱚᱲᱟᱜ ᱵᱮᱱᱟᱣ ᱟᱠᱚ᱾ ᱵᱟᱝ ᱜᱮ? ᱦᱚᱨ ᱫᱚᱠᱚ ᱧᱟᱢ ᱫᱟᱲᱮᱭᱟᱜ ᱜᱮᱭᱟ, ᱡᱩᱫᱤ ᱟᱵᱚ ᱵᱚ ᱰᱷᱤᱞ ᱠᱮᱫᱟ, ᱦᱳᱭ᱾ ᱢᱮᱱᱠᱷᱟᱱ ᱫᱚ ᱱᱚᱰᱮ ᱜᱮᱠᱚ ᱱᱤᱛ ᱜᱮᱠᱚ ᱵᱚᱞᱚ ᱫᱟᱲᱮᱭᱟᱜᱼᱟ᱾ ᱟᱨ ᱟᱵᱚ ᱱᱚᱝᱠᱟ ᱟᱠᱚ ᱡᱟᱦᱟᱸ ᱞᱮᱠᱟ ᱢᱤᱫᱴᱟᱝ ᱫᱟᱱ ᱫᱚᱠᱷᱤᱱᱟ ᱠᱟᱛᱮ ᱱᱚᱣᱟ ᱠᱚ ᱵᱮᱱᱟᱣᱮᱫᱼᱟ, ᱟᱵᱚ ᱚᱱᱠᱟ ᱱᱚᱰᱮ ᱦᱚᱸ ᱚᱱᱠᱟ ᱥᱩᱵᱤᱫᱷᱟ ᱵᱟᱹᱱᱩᱜ ᱟᱱᱟ, ᱵᱟᱠᱚ ᱫᱚᱦᱚᱭᱮᱫᱼᱟ᱾ ᱚᱱᱠᱟ ᱦᱚᱸ ᱟᱹᱵᱤᱱ ᱱᱚᱰᱮ ᱵᱤᱱ ᱫᱚᱦᱚᱭ ᱠᱷᱟᱱ ᱫᱚ ᱠᱤᱪᱷᱩ ᱱᱚᱰᱮᱱᱟᱜ ᱵᱮᱵᱚᱥᱛᱷᱟ ᱨᱮᱦᱚᱸ ᱦᱩᱭᱩᱜᱼᱟ᱾ ᱦᱩᱭᱩᱜᱼᱟ᱾ ᱦᱳᱭ, ᱚᱱᱟ ᱫᱚ ᱟᱹᱵᱤᱱ ᱱᱚᱰᱮ ᱢᱤᱫᱴᱟᱝ ᱚᱱᱠᱟ ᱵᱤᱱ ᱵᱮᱱᱟᱣ ᱠᱷᱟᱱ ᱫᱚ ᱟᱨ ᱠᱤᱪᱷᱩ ᱤᱭᱟᱹ ᱧᱚᱜᱚᱜᱼᱟ᱾ ᱚᱱᱠᱟ ᱜᱮ ᱪᱤᱠᱟᱹᱭᱟ, ᱟᱫᱚ ᱫᱟᱲᱮ ᱜᱚᱲᱚᱭ ᱫᱟᱲᱮ ᱮᱢᱚᱜᱼᱟ ᱛᱚᱵᱮ ᱛᱚ᱾ ᱦᱳᱭ, ᱟᱫᱚ ᱢᱟᱲᱟᱝ ᱢᱟ ᱱᱚᱝᱠᱟ ᱟᱠᱚ ᱪᱮᱫ ᱞᱮᱠᱟ, ᱟᱠᱚ ᱫᱚ ᱮᱦᱚᱵ ᱫᱚ ᱱᱤᱡᱮᱨᱟᱜ ᱜᱮᱠᱚ ᱠᱷᱚᱨᱪᱚ ᱠᱮᱜᱼᱟ᱾ ᱦᱮᱸ᱾ ᱢᱤᱫ ᱦᱚᱲ ᱠᱚ ᱫᱚᱦᱚ ᱠᱮᱫᱮᱭᱟ᱾ ᱦᱮᱸ᱾ ᱚᱸᱰᱮ ᱠᱷᱚᱱ ᱜᱮ ᱟᱠᱚ ᱚᱱᱟ ᱵᱮᱯᱟᱨ ᱞᱮᱠᱟ ᱠᱚ ᱤᱭᱟᱹᱭᱟ᱾ ᱵᱮᱯᱟᱨ ᱞᱮᱠᱟ ᱦᱟᱱᱛᱮ ᱱᱟᱛᱮ ᱦᱳᱭ, ᱠᱚ ᱵᱩᱡᱷᱟᱹᱣᱟ᱾ ᱚᱱᱠᱟ, ᱚᱱᱠᱟ᱾ ᱟᱵᱚ ᱫᱚ, ᱟᱵᱚ ᱦᱚᱸ ᱱᱚᱝᱠᱟ ᱡᱩᱫᱤ ᱱᱚᱰᱮ ᱱᱤᱡᱮᱨᱟᱜ ᱛᱟᱦᱮᱱ ᱛᱩᱞᱩᱡ ᱟᱵᱚ ᱢᱟᱱᱮ ᱮᱴᱟᱜ ᱦᱚᱲᱟᱜ ᱵᱚᱱ ᱮᱢᱚᱜᱼᱟ, ᱪᱮ ᱵᱟᱝᱟ? ᱦᱮᱸ᱾ ᱱᱚᱰᱮ 1 ᱴᱟᱠᱟ ᱵᱟᱵᱚ ᱮᱢᱟ, ᱦᱟᱸᱰᱮ ᱠᱤᱱᱛᱩ 10 ᱴᱟᱠᱟ ᱵᱚᱱ ᱮᱢᱟ᱾ ᱠᱟᱛᱷᱟ ᱦᱩᱭᱩᱜ ᱠᱟᱱᱟ ᱪᱮ ᱵᱟᱝ ᱜᱮ? ᱢᱮᱱ ᱵᱚᱸᱜᱟ ᱱᱚᱰᱮ ᱛᱟᱦᱮᱱᱟᱭ ᱟᱵᱚᱭᱤᱡ, ᱠᱤᱱᱛᱩ ᱟᱵᱚ ᱥᱟᱭᱤᱰ ᱨᱮ ᱮᱢ ᱠᱟᱛᱮ ᱵᱚᱱ ᱨᱩᱣᱟᱹᱲ ᱠᱟᱱᱟ᱾ ᱟᱨ ᱢᱤᱫ ᱫᱤᱱ ᱱᱟᱦᱟᱜ ᱚᱱᱠᱟ ᱱᱚᱰᱮ ᱫᱚ ᱱᱟᱦᱟᱜ ᱡᱮᱛᱮ ᱦᱚᱲ ᱠᱚ ᱟᱵᱚ ᱥᱟᱱᱛᱟᱲ ᱞᱮᱠᱟ ᱠᱚᱫᱚ ᱱᱟᱦᱟᱜ ᱵᱟᱠᱚ ᱦᱤᱡᱩᱜᱼᱟ᱾ ᱱᱚᱰᱮ ᱢᱟᱠᱚ ᱧᱮᱞ ᱠᱚᱣᱟ ᱱᱟᱦᱟᱜ, ᱞᱟᱡᱟᱜ ᱟᱠᱚ, ᱟᱫᱚ ᱠᱚ ᱢᱮᱱᱟ ᱱᱚᱰᱮ ᱫᱚ ᱵᱟᱹᱱᱩᱜ ᱠᱚᱣᱟ᱾ ᱱᱤᱛᱚᱜ ᱨᱮᱜᱮ ᱱᱟᱦᱟᱜ ᱧᱮᱞ ᱢᱮ, ᱦᱳᱭ᱾ ᱩᱫᱩᱜ ᱤᱫᱤᱧ ᱠᱤ ᱛᱤᱦᱤᱧ ᱫᱚ ᱯᱩᱨᱟᱹᱱ ᱢᱟᱥᱤ ᱢᱮᱞᱟ ᱵᱟᱠᱷᱨᱟ ᱠᱟᱱᱛᱮ ᱱᱤᱱᱟᱹᱜ ᱦᱚᱲ ᱵᱚ ᱡᱟᱢᱟᱣ ᱟᱠᱟᱱᱟ᱾ ᱵᱤᱪ ᱨᱮ ᱧᱮᱞ ᱠᱚᱢ, ᱩᱱᱠᱩ ᱪᱷᱟᱹᱛᱤᱠ ᱜᱮᱠᱚ ᱯᱮᱨᱮᱡ ᱠᱟᱜᱼᱟ᱾ ᱦᱳᱭ᱾ ᱟᱨ ᱠᱚᱭ ᱮᱭᱥᱮ ᱟᱵᱚ ᱠᱚᱨᱮᱱ ᱜᱚᱜᱚ ᱦᱚᱲᱮ ᱯᱩᱡᱟᱹ ᱦᱤᱡᱩᱜᱼᱟᱭ, ᱦᱮᱸ᱾ ᱵᱚᱛᱚᱨ ᱛᱮᱜᱮ ᱨᱩᱣᱟᱹᱲᱟᱭ᱾ ᱨᱩᱣᱟᱹᱲᱟᱠᱚ, ᱦᱳᱭ, ᱚᱱᱠᱟ ᱛᱟᱦᱮᱸ ᱜᱮ᱾ ᱚᱱᱟ ᱠᱚᱨᱮ ᱛᱟᱥ ᱠᱚ ᱠᱷᱮᱞᱳᱜᱼᱟ᱾ ᱛᱚ ᱚᱠᱚᱭ ᱜᱮ ᱱᱚᱰᱮ ᱵᱟᱭ ᱧᱮᱞ ᱠᱚᱣᱟ, ᱛᱚ ᱚᱠᱚᱭ ᱵᱚᱸᱜᱟᱭ? ᱵᱟᱭ ᱵᱚᱸᱜᱟ᱾ ᱵᱟᱭ ᱵᱚᱸᱜᱟ, ᱦᱳᱭ᱾ ᱫᱟᱹᱲ ᱠᱮᱫᱟ᱾ ᱟᱨ ᱫᱟᱹᱲᱮᱫ ᱠᱟᱱ ᱜᱮᱭᱟ ᱠᱚ᱾ ᱚᱱᱠᱟᱜ ᱠᱟᱱ ᱜᱮᱭᱟ᱾ ᱛᱚ ᱟᱹᱞᱤᱧ ᱞᱤᱧ ᱛᱟᱦᱮᱱ ᱠᱟᱱᱟ, ᱩᱱ ᱵᱷᱳᱨ ᱫᱚᱠᱚ ᱦᱤᱡᱩᱜ ᱠᱟᱱᱟ᱾ ᱦᱤᱡᱩᱜ ᱠᱟᱱᱟ, ᱦᱳᱭ, ᱦᱳᱭ᱾ ᱟᱨ ᱵᱟᱝ ᱜᱷᱩᱲᱤ ᱫᱚᱠᱚ ᱫᱟᱹᱲ ᱠᱟᱱᱟ᱾ ᱫᱟᱹᱲ ᱠᱟᱱᱟ, ᱦᱳᱭ᱾ ᱵᱷᱟᱭ, ᱚᱸᱰᱮ ᱫᱚ ᱫᱤᱠᱩ ᱢᱮᱱᱟᱜ ᱠᱚᱣᱟ, ᱟᱹᱞᱤᱧ ᱪᱤᱠᱟᱹ ᱛᱮᱞᱮ ᱯᱩᱡᱟᱹᱭᱟ? ᱟᱫᱚ ᱱᱚᱣᱟ ᱵᱟᱵᱚᱫ ᱛᱮ ᱟᱵᱚ ᱦᱚᱸ ᱥᱟᱱᱛᱟᱲ ᱠᱚᱦᱚᱸ ᱟᱨ ᱠᱟᱹᱴᱤᱡ ᱱᱚᱣᱟ ᱨᱮ ᱠᱤᱪᱷᱩ ᱦᱚᱸ ᱠᱟᱹᱴᱤᱡ ᱥᱟᱦᱟᱡᱽᱡᱚ ᱞᱟᱹᱠᱛᱤ ᱠᱟᱱ ᱜᱮᱭᱟ ᱟᱨ ᱜᱚᱲᱚ ᱥᱚᱦᱚᱫ ᱦᱚᱸ ᱞᱟᱹᱠᱛᱤ ᱠᱟᱱ ᱜᱮᱭᱟ᱾ ᱟᱨ ᱫᱮᱠᱷᱤ ᱵᱟᱝ ᱱᱚᱣᱟ ᱵᱟᱵᱚᱫ ᱛᱮ ᱟᱨᱦᱚᱸ ᱜᱚᱢᱠᱮ ᱠᱚ ᱪᱮᱫ ᱠᱚ ᱱᱚᱣᱟ ᱠᱚ ᱵᱟᱵᱚᱫ ᱛᱮ ᱢᱟᱱᱮ ᱢᱟᱨᱟᱝ ᱢᱟᱨᱟᱝ ᱦᱚᱲᱤᱧ ᱞᱟᱹᱭ ᱞᱮᱫ ᱠᱚᱜᱮᱭᱟ, ᱱᱩᱠᱩ ᱫᱚ ᱥᱤᱵᱩ ᱥᱚᱨᱮᱱ ᱨᱮ ᱢᱤᱥᱨᱟ ᱡᱟᱶᱟᱭ, ᱦᱮᱸ, ᱦᱮᱸ᱾ ᱩᱱᱠᱩ ᱠᱚᱧ ᱩᱫᱩᱜ ᱞᱮᱫ ᱠᱚᱣᱟ ᱥᱟᱨ ᱡᱚᱛᱚ᱾ ᱦᱮᱸ᱾ ᱛᱚ ᱢᱮᱱ ᱠᱮᱫᱟ ᱠᱚ, "ᱴᱷᱤᱠ ᱜᱮᱭᱟ, ᱞᱮ ᱜᱚᱲᱚᱜᱼᱟ, ᱜᱚᱲᱚᱜᱼᱟ", ᱜᱚᱲᱚ ᱜᱚᱲᱚ ᱛᱮᱜᱮ ᱱᱚᱜᱼᱚᱭ 2-3 ᱥᱟᱞ ᱵᱚᱪᱷᱚᱨ ᱯᱟᱨᱚᱢᱮᱱᱟ᱾ ᱟᱫᱚ ᱞᱮᱠᱤᱱ ᱩᱱᱤ ᱦᱚᱸ ᱪᱤᱞᱤ ᱴᱩᱰᱩ ᱠᱟᱱ ᱪᱚᱭ ᱱᱟᱦᱟᱜ, ᱥᱟᱢᱟᱭ ᱴᱩᱰᱩ᱾ ᱦᱳᱭ᱾ ᱛᱚ ᱩᱱᱠᱩ ᱠᱚᱠᱚ ᱦᱮᱡ ᱞᱮᱱᱟ, ᱩᱱᱠᱩ ᱠᱚᱦᱚᱸ ᱠᱚ ᱢᱮᱱ ᱠᱮᱫᱟ, "ᱴᱷᱤᱠ ᱜᱮᱭᱟ, ᱞᱮ ᱜᱚᱲᱚᱜᱼᱟ", ᱞᱮᱠᱤᱱ ᱩᱱᱠᱩ ᱦᱚᱸᱠᱚ ᱱᱮᱛᱟᱨ ᱢᱟ ᱠᱚ ᱵᱷᱤᱛᱨᱤᱭᱮᱱᱟ᱾ ᱮᱠᱫᱚᱢ ᱢᱟᱨᱟᱝ ᱢᱟᱨᱟᱝ ᱦᱚᱲ ᱯᱮ ᱢᱤᱫ ᱟᱲᱮ ᱤᱫᱤᱭᱟ, ᱥᱟᱦᱟ ᱤᱫᱤᱭᱟ, ᱛᱚ ᱟᱞᱮ ᱟᱵᱚ ᱫᱚ ᱦᱟᱛᱚ ᱠᱷᱚᱱ ᱡᱮ ᱯᱚᱨᱡᱚᱱᱛᱚ ᱠᱷᱚᱨᱪᱟ ᱵᱟᱵᱚ ᱦᱩᱭᱩᱜᱼᱟ, ᱚᱱᱠᱟ ᱜᱮ ᱱᱟᱦᱟᱜ ᱵᱚᱱ ᱮᱲᱮ ᱦᱚᱪᱚᱜᱼᱟ᱾ ᱮᱲᱮ ᱦᱚᱪᱚᱜᱼᱟ ᱱᱚᱣᱟ ᱦᱚᱸ᱾ ᱟᱫᱚ ᱦᱟᱨ ᱡᱟᱭᱜᱟ ᱨᱮᱠᱚ ᱮᱲᱮ ᱠᱮᱫ ᱵᱚᱱ ᱜᱮᱭᱟ᱾ ᱦᱮᱸ᱾ ᱞᱮᱠᱤᱱ ᱱᱚᱣᱟ ᱫᱚ ᱵᱟᱝ ᱮᱲᱮ ᱦᱚᱪᱚᱜ ᱪᱟᱹᱦᱤ, ᱞᱮᱠᱤᱱ ᱠᱚ ᱮᱲᱮ ᱠᱟᱱᱟ ᱱᱟᱦᱟᱜ᱾ ᱱᱚᱣᱟ ᱯᱟᱦᱴᱟ ᱨᱮᱦᱚᱸ ᱚᱱᱟ ᱱᱟᱦᱟᱜ ᱠᱚ ᱵᱮᱱᱟᱣ ᱠᱮᱫ ᱜᱮᱭᱟ᱾ ᱵᱮᱱᱟᱣ ᱠᱮᱫ ᱜᱮᱭᱟ ᱠᱚ, ᱱᱚᱣᱟ ᱨᱳᱠ ᱨᱳᱠ ᱛᱮᱜᱮ ᱠᱚ ᱵᱮᱱᱟᱣ ᱠᱮᱫ ᱜᱮᱭᱟ᱾ ᱱᱚᱣᱟ ᱫᱚ ᱨᱳᱠ ᱞᱮᱫ ᱜᱮᱭᱟ ᱠᱚ, ᱨᱳᱠ ᱠᱟᱛᱮ ᱜᱮ ᱱᱚᱛᱮ ᱟᱵᱚ ᱜᱮᱠᱚ ᱦᱟᱱᱛᱮ ᱱᱟᱛᱮᱜ ᱠᱟᱱ᱾ ᱦᱳᱭ ᱵᱟ, ᱟᱵᱚᱨᱮᱱ ᱦᱚᱲ ᱜᱮ ᱡᱩᱫᱤ ᱟᱵᱚ ᱨᱮᱜᱮ ᱫᱟᱲᱮ ᱵᱟᱹᱱᱩᱜ᱾ ᱟᱵᱚ ᱮᱴᱟᱜ ᱦᱚᱲ ᱥᱟᱞᱟᱜ ᱜᱮ, ᱮᱴᱟᱜ ᱦᱚᱲᱟᱜ ᱤᱭᱟᱹ ᱵᱚᱱ ᱡᱚᱢ ᱯᱟᱹᱨᱠᱟᱹᱣ ᱟᱠᱟᱱᱟ ᱵᱚᱱ᱾ ᱡᱚᱢ ᱯᱟᱹᱨᱠᱟᱹᱣ ᱟᱠᱟᱱᱟ ᱵᱚᱱ᱾ ᱦᱚᱠ ᱠᱷᱟᱴᱟᱣ ᱠᱟᱛᱮ, ᱦᱚᱠ ᱤᱭᱟᱹ ᱠᱟᱛᱮ ᱵᱚᱱ ᱞᱟᱡᱟᱜ ᱠᱟᱱᱟ᱾ ᱮᱱᱠᱷᱟᱱ ᱪᱮᱫ ᱛᱟᱵᱚ ᱛᱟᱦᱮᱸᱭᱮᱱᱟ? ᱪᱮᱫ ᱞᱮᱠᱟ ᱵᱚ ᱛᱟᱦᱮᱱᱟ? ᱢᱮᱱ ᱫᱚ ᱟᱥᱚᱞ ᱥᱩᱨᱩ ᱨᱮᱠᱚ ᱠᱚᱢᱤᱴᱤ ᱠᱚ ᱫᱚᱦᱚ ᱠᱮᱫᱟ ᱥᱮ, ᱥᱚᱵ ᱫᱤᱠᱩ ᱠᱚ ᱟᱫᱮᱨ ᱠᱮᱫ ᱠᱚᱣᱟ ᱟᱵᱚ ᱦᱚᱲ ᱦᱚᱯᱚᱱ᱾ ᱦᱚᱲ ᱦᱚᱯᱚᱱ, ᱦᱮᱸ᱾ ᱛᱚ ᱩᱱᱠᱩ ᱠᱚ, ᱟᱵᱚ ᱵᱚ ᱱᱟᱭᱠᱮᱭᱮᱱᱟ, ᱦᱳᱭ᱾ ᱟᱨ ᱩᱱᱠᱩ ᱠᱚ ᱧᱮᱞ ᱪᱮᱫ ᱠᱮᱫᱟ, ᱦᱮᱸ᱾ ᱱᱤᱛᱚᱜ ᱟᱠᱚ ᱜᱮ ᱱᱟᱭᱠᱮ ᱠᱚ ᱞᱟᱜᱟᱣ ᱮᱱᱟ, ᱟᱵᱚ ᱜᱮᱠᱚ ᱢᱤᱫ ᱟᱲᱮ ᱠᱮᱫ ᱵᱚᱱᱟ᱾ ᱯᱩᱨᱟᱹ ᱦᱩᱭᱩᱜ ᱠᱟᱱᱟ᱾ ᱛᱚ ᱱᱤᱛᱚᱜ ᱢᱟᱛᱚ ᱚᱱᱮ ᱚᱱᱟᱛᱮ ᱟᱵᱚ ᱦᱚᱲ ᱜᱮ ᱱᱚᱣᱟ ᱜᱮ ᱵᱟᱵᱚᱱ ᱦᱤᱢᱟᱹᱛ ᱫᱟᱲᱮᱭᱟᱜ ᱠᱟᱱᱟ᱾ ᱦᱳᱭ, ᱟᱹᱵᱤᱱ ᱡᱮ ᱯᱚᱨᱡᱚᱱᱛᱚ ᱱᱚᱣᱟ ᱨᱮᱭᱟᱜ ᱵᱤᱱ ᱫᱟᱭᱤᱛᱛᱚ ᱵᱤᱱ ᱦᱩᱭᱩᱜ ᱠᱟᱱ, ᱯᱚᱨᱡᱚᱱᱛᱚ ᱚᱠᱚᱭ ᱦᱚᱸ ᱟᱞᱚᱵᱤᱱ ᱟᱲᱟᱜ ᱠᱚᱣᱟ᱾ ᱟᱵᱚᱣᱟᱜ ᱤᱭᱟᱹ ᱠᱟᱱᱟ, ᱟᱹᱵᱤᱱ ᱟᱯᱱᱟᱨ ᱡᱟᱦᱟᱸ ᱛᱤᱱᱟᱹᱜ ᱠᱚ ᱢᱮᱱ ᱫᱟᱲᱮᱭᱟᱜᱼᱟ ᱡᱮ ᱵᱟᱝᱜᱮ ᱩᱱᱤ ᱵᱟᱵᱟ ᱛᱟᱦᱮᱸ ᱞᱮᱱᱟᱭ, ᱵᱟᱠᱷᱟᱱ ᱩᱱᱤ ᱜᱮ ᱢᱟ ᱛᱟᱦᱮᱸ ᱞᱮᱱᱟ, ᱱᱚᱰᱮ ᱠᱤᱱ ᱟᱴᱠᱟᱣ ᱟᱠᱟᱫ ᱢᱮᱭᱟ᱾ ᱦᱮᱸ᱾ ᱤᱱᱟᱹᱜᱮ ᱟᱵᱚᱣᱟᱜ ᱥᱟᱱᱛᱟᱲ ᱨᱮᱱ ᱢᱤᱫᱴᱟᱝ ᱯᱚᱨᱤᱪᱚᱭ ᱛᱟᱦᱮᱱᱟ᱾ ᱯᱚᱨᱤᱪᱚᱭ ᱛᱟᱦᱮᱱᱟ᱾ ᱢᱟᱨᱟᱝ ᱠᱟᱛᱷᱟ ᱠᱟᱱᱟ᱾ ᱟᱨ ᱯᱚᱨᱤᱪᱚᱭ ᱵᱟᱝᱠᱷᱟᱱ ᱪᱮᱫ ᱦᱚᱸ ᱵᱟᱹᱱᱩᱜᱼᱟ ᱟᱵᱚᱣᱟᱜ ᱦᱚᱲ᱾ ᱵᱟᱹᱱᱩᱜᱼᱟ᱾ ᱟᱵᱤᱱ ᱢᱤᱫᱴᱟᱝ ᱡᱩᱫᱤ ᱧᱩᱛᱩᱢ ᱦᱚᱸ ᱡᱟᱦᱟᱱᱟᱜ ᱢᱤᱫᱴᱟᱝ ᱯᱚᱨᱤᱪᱚᱭ ᱵᱟᱝᱠᱷᱟᱱ ᱪᱮᱫ ᱦᱚᱸ ᱵᱟᱹᱱᱩᱜᱼᱟ᱾ ᱟᱹᱞᱤᱧ ᱱᱤᱛ ᱞᱤᱧ ᱰᱷᱤᱞ ᱠᱮᱫᱟ ᱱᱚᱰᱮ᱾ ᱦᱳᱭ, ᱦᱳᱭ᱾ ᱢᱮᱱᱠᱷᱟᱱ ᱫᱚ ᱟᱨ ᱦᱚᱲ ᱴᱷᱮᱱ ᱨᱮ ᱟᱵᱚ ᱥᱟᱱᱛᱟᱲ ᱫᱚ ᱦᱤᱢᱢᱚᱛ ᱫᱚ ᱢᱩᱥᱠᱤᱞ ᱜᱮᱭᱟ᱾ ᱦᱮᱸ, ᱟᱫᱚ ᱢᱩᱪᱟᱹᱫ ᱩᱛᱟᱹᱨᱚᱜᱼᱟ ᱚᱱᱟ ᱫᱚ᱾ ᱟᱹᱞᱤᱧ ᱫᱚ ᱵᱚᱦᱩᱛ ᱥᱟ ᱦᱚᱲ ᱛᱩᱞᱩᱡ ᱦᱚᱸ ᱫᱟᱞ ᱛᱚᱞ ᱠᱚᱦᱚᱸ ᱛᱷᱟᱱᱟ ᱯᱩᱞᱤᱥ ᱠᱟᱛᱮ ᱦᱚᱸᱞᱤᱧ ᱫᱩᱲᱩᱵ ᱟᱠᱟᱱᱟ᱾ ᱱᱤᱦᱟᱹᱛᱤ, ᱱᱤᱦᱟᱹᱛᱤ᱾ ᱵᱟᱨ ᱧᱤᱫᱟᱹ ᱜᱟᱱ ᱫᱚ ᱛᱷᱟᱱᱟ ᱨᱮᱠᱚ ᱟᱫᱮᱨ ᱞᱮᱫ ᱞᱤᱧᱟ᱾ ᱴᱷᱤᱠ ᱦᱮ, ᱫᱮᱞᱟ ᱟᱨ ᱵᱟᱲᱦᱟᱣ ᱢᱮ ᱱᱚᱣᱟ ᱠᱷᱚᱱ᱾ ᱟᱨ ᱱᱮᱭᱟᱭ ᱞᱟᱹᱜᱤᱫ ᱫᱚ ᱟᱨᱚ ᱵᱚᱸᱜᱟ ᱵᱩᱨᱩ ᱦᱚᱸᱠᱚ ᱥᱟᱦᱟᱡᱽᱡᱚ ᱢᱮ ᱜᱮᱭᱟ᱾ ᱟᱲᱟᱜ ᱠᱟᱜ ᱞᱮᱭᱟ ᱠᱚ ᱛᱷᱟᱱᱟ ᱠᱷᱚᱱ ᱜᱮ᱾ ᱤᱧ ᱢᱮᱛᱟᱭ ᱠᱟᱱ ᱛᱟᱦᱮᱱᱟ, ᱤᱧ ᱦᱟᱸᱰᱮ ᱛᱮᱜᱮ ᱯᱳᱸᱪᱷᱟᱣᱤᱧ ᱢᱮᱥᱮ᱾ ᱦᱳᱭ᱾ ᱩᱥᱠᱮ ᱵᱟᱫ ᱤᱧ ᱧᱮᱞᱤᱧ᱾ ᱛᱚ ᱢᱮᱱᱫᱟ, "ᱵᱟᱝ, ᱵᱟᱝ, ᱚᱠᱚᱭ ᱵᱟᱢ ᱵᱟᱹᱲᱤᱡ ᱠᱟᱫᱟ, ᱟᱢ ᱫᱚ ᱠᱷᱟᱹᱞᱤ ᱢᱤᱫᱴᱮᱡ ᱫᱷᱟᱢᱠᱟᱣᱱᱤ᱾" ᱫᱷᱟᱢᱠᱟᱣ ᱫᱚ, ᱦᱮᱸ᱾ ᱛᱚ ᱪᱮᱫ ᱮᱢ ᱫᱷᱟᱢᱠᱟᱣ? ᱤᱧᱟᱹᱝ ᱚᱲᱟᱜ ᱠᱟᱱᱟ, ᱤᱧᱟᱹᱝ ᱫᱩᱣᱟᱹᱨ ᱠᱟᱱᱟ, ᱤᱧᱟᱹᱝ ᱫᱷᱟᱨᱟᱢ ᱠᱟᱱᱟ᱾ ᱦᱳᱭ᱾ ᱯᱷᱤᱨ ᱪᱮᱫ ᱮᱢ ᱫᱷᱟᱢᱠᱟᱣᱤᱧᱟᱹ ᱤᱧ ᱫᱚ? ᱦᱳᱭ᱾ ᱟᱲᱟᱜ ᱠᱟᱫᱤᱧᱟ ᱠᱚ, ᱟᱜᱮ ᱵᱟᱠᱚ ᱯᱷᱟᱹᱭᱞᱟᱹᱣ ᱦᱚᱪᱚᱣᱟᱫᱟ᱾ ᱤᱧ ᱫᱚ ᱵᱚᱦᱩᱛ ᱡᱳᱨᱤᱧ ᱞᱟᱜᱟᱣ ᱮᱫᱟ ᱠᱤ ᱢᱟᱱᱮ ᱢᱟᱨᱟᱝ ᱢᱚᱱᱛᱨᱤ ᱴᱷᱮᱱ ᱱᱚᱣᱟ ᱠᱟᱛᱷᱟᱧ ᱯᱳᱸᱪᱷᱟᱣᱟ᱾ ᱦᱳᱭ᱾ ᱞᱮᱠᱤᱱ ᱚᱱᱠᱟᱱ ᱚᱱᱠᱟᱱ ᱦᱚᱲ ᱜᱮ ᱢᱟᱱᱮ ᱱᱚᱰᱮ ᱜᱮ ᱤᱧ ᱴᱷᱮᱱ ᱠᱚ ᱦᱤᱡᱩᱜᱼᱟ, ᱛᱚᱵ ᱥᱮ ᱤᱧ ᱛᱤᱧ ᱯᱳᱸᱪᱷᱟᱣᱟ, ᱤᱧ ᱫᱚ ᱵᱟᱹᱧ ᱯᱳᱸᱪᱷᱟᱣ ᱫᱟᱲᱮᱭᱟᱜᱼᱟ ᱩᱱᱠᱩ ᱴᱷᱮᱱ᱾ ᱦᱳᱭ, ᱟᱫᱚ᱾ ᱛᱚ ᱚᱱᱟᱜᱮ ᱡᱳᱨ ᱫᱚᱧ ᱞᱟᱜᱟᱣ ᱮᱫᱟ ᱠᱤ ᱢᱟᱱᱮᱧ ᱯᱳᱸᱪᱷᱟᱣᱟ ᱩᱱᱤ ᱴᱷᱮᱱ᱾ ᱦᱳᱭ᱾ ᱟᱨ ᱟᱵᱚᱣᱟᱜ ᱫᱚ ᱢᱟᱱᱮ ᱫᱷᱟᱨᱟᱢ ᱜᱟᱲ ᱫᱚ ᱟᱵᱚ ᱫᱚ ᱟᱵᱚᱣᱟᱜ ᱜᱮ ᱛᱟᱦᱮᱱ ᱛᱮ᱾ ᱟᱵᱚ ᱜᱮ ᱛᱟᱦᱮᱱᱟ, ᱦᱳᱭ᱾ ᱟᱵᱚ ᱜᱮᱵᱚ ᱛᱟᱦᱮᱱᱟ, ᱛᱟᱦᱞᱮ ᱜᱮ ᱟᱢ ᱫᱤᱠᱩ ᱯᱩᱥᱤ ᱦᱚᱸ ᱦᱤᱡᱩᱜ ᱢᱮ᱾ ᱦᱳᱭ᱾ ᱯᱩᱡᱟᱹ ᱯᱟᱴ ᱢᱮ, ᱪᱟᱞᱟᱜ ᱢᱮ᱾ ᱵᱟᱵᱚ ᱨᱚᱯᱚᱲ ᱠᱷᱟᱱ ᱫᱚ ᱵᱟᱵᱚ ᱪᱤᱠᱟᱹ ᱫᱟᱲᱮᱭᱟᱜᱼᱟ᱾ ᱞᱮᱠᱤᱱ ᱱᱚᱝᱠᱟ ᱵᱟᱵᱚ ᱨᱚᱯᱚᱲ ᱦᱟᱹᱵᱤᱡ ᱫᱚ ᱵᱟᱝ ᱡᱩᱛᱩᱜ ᱠᱟᱱᱟ᱾ ᱱᱤᱦᱟᱹᱛᱤ, ᱱᱤᱦᱟᱹᱛᱤ᱾ ᱱᱚᱜᱼᱚ ᱱᱚᱣᱟ ᱛᱮ ᱤᱧ ᱫᱟᱲᱮ ᱵᱟᱹᱧ ᱧᱟᱢ ᱫᱟᱲᱮᱭᱟᱜ ᱠᱟᱱᱟ᱾ ᱟᱫᱚ ᱮᱠᱞᱟ ᱛᱮ ᱪᱮᱫ ᱵᱚᱱ ᱪᱤᱠᱟᱹᱭᱟ? ᱮᱠᱞᱟ ᱛᱮ ᱪᱮᱫ ᱮᱢ ᱪᱤᱠᱟᱹᱭᱟ? ᱥᱟᱸᱜᱮ ᱦᱚᱲ, ᱟᱠᱚ ᱥᱟᱸᱜᱮ ᱦᱚᱲ ᱠᱚ ᱤᱭᱟᱹ ᱢᱮᱭᱟ, ᱟᱢ ᱮᱠᱞᱟ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱱᱩᱠᱩ ᱥᱮ ᱱᱩᱠᱩ ᱠᱚᱢᱤᱴᱤ ᱦᱚᱸᱧ ᱢᱮᱱ ᱵᱟᱲᱟᱣᱟᱫ ᱠᱚᱣᱟ, ᱤᱭᱟᱹ ᱛᱷᱚᱲᱟ ᱜᱟᱱ ᱠᱚᱢ ᱥᱮ ᱠᱚᱢ ᱱᱚᱣᱟ ᱫᱚ ᱡᱳᱨ ᱵᱚ ᱞᱟᱜᱟᱣᱟ᱾ ᱦᱮᱸ᱾ ᱟᱫᱚ ᱠᱚ ᱢᱮᱱᱟ, ᱢᱮᱱ ᱠᱮᱫᱟ ᱠᱚ, ᱢᱤᱫ ᱫᱷᱟᱣ ᱤᱧ ᱞᱟᱹᱭᱟᱫ ᱠᱚᱣᱟ᱾ ᱦᱮᱸ᱾ ᱩᱱ ᱨᱮᱠᱚ ᱢᱮᱱ ᱠᱮᱫᱟ, "ᱵᱟᱝ, ᱟᱵᱚ ᱵᱚ ᱜᱟᱞᱢᱟᱨᱟᱣ ᱱᱚᱣᱟ ᱞᱟᱹᱜᱤᱫ᱾ ᱵᱚ ᱤᱭᱟᱹ ᱞᱟᱹᱜᱤᱫ, ᱢᱟᱱᱮ ᱥᱚᱨᱠᱟᱨ ᱡᱚ ᱮᱢ ᱠᱟᱫᱟ ᱚᱲᱟᱜ, ᱦᱮᱸ᱾ ᱢᱟᱱᱮ ᱟᱵᱚ ᱵᱚ ᱮᱯᱮᱨ ᱦᱮᱸᱰᱚᱜ ᱠᱟᱱᱟ, ᱞᱟᱹᱲᱦᱟᱹᱭ ᱵᱚ ᱯᱟᱭᱫᱟᱭᱮᱫᱟ, ᱦᱮᱸ᱾ ᱢᱮᱱᱠᱷᱟᱱ ᱱᱚᱣᱟ ᱦᱚᱸ ᱥᱚᱨᱠᱟᱨ ᱵᱮᱨᱮᱠᱟᱭ᱾" ᱦᱳᱭ, ᱵᱮᱨᱮᱠ ᱢᱟ ᱱᱤᱦᱟᱹᱛᱤ ᱫᱚᱨᱠᱟᱨ᱾ ᱛᱚ ᱚᱱᱟᱛᱮ ᱩᱱᱠᱩ ᱠᱚ ᱢᱮᱱ ᱠᱮᱫᱟ, "ᱵᱟᱵᱚ ᱤᱭᱟᱹ ᱦᱟᱛᱟᱲ ᱠᱚᱣᱟ, ᱛᱟᱦᱮᱸ ᱦᱟᱛᱟᱲ ᱠᱚᱣᱟ᱾" ᱟᱫᱚ ᱛᱟᱭᱚᱢ ᱛᱮ ᱤᱱᱠᱟᱹ ᱤᱱᱠᱟᱹ ᱛᱮ ᱛᱟᱦᱮᱸ ᱛᱮᱜᱮ ᱱᱤᱛ ᱢᱟᱠᱚ ᱵᱮᱱᱟᱣ ᱠᱮᱫᱟ᱾ ᱟᱫᱚ᱾ ᱵᱟᱠᱷᱟᱡ ᱩᱱ ᱨᱮᱫᱚ ᱪᱮᱫ ᱦᱚᱸ ᱵᱟᱠᱚ ᱵᱮᱱᱟᱣ ᱠᱮᱫᱟ, ᱠᱷᱟᱹᱞᱤ ᱚᱱᱟ ᱯᱤᱞᱟᱨ ᱡᱚ ᱢᱮᱱᱟᱜᱼᱟ ᱥᱮ, ᱚᱱᱟ ᱛᱮ ᱠᱷᱟᱹᱞᱤ ᱠᱚ ᱠᱷᱟᱲᱟᱣ ᱟᱠᱟᱫᱟ᱾ ᱚᱱᱮ ᱢᱤᱫ ᱫᱷᱟᱣ ᱵᱟᱹᱭ ᱵᱟᱹᱭ ᱛᱮᱢ ᱵᱮᱱᱟᱣ ᱦᱚᱪᱚᱭᱟ, ᱛᱟᱨᱯᱚᱨᱮ ᱢᱮᱱᱟ ᱦᱟᱯᱮ ᱥᱚᱨᱠᱟᱨ ᱱᱟᱦᱟᱜ ᱵᱚᱱ ᱢᱮᱛᱟᱭᱟ, ᱚᱱᱮ ᱛᱟᱨᱯᱚᱨᱮ ᱫᱚ ᱨᱟᱹᱯᱩᱫ ᱫᱟᱲᱮᱭᱟᱜᱼᱟᱭ᱾ ᱛᱚ ᱱᱤᱛ ᱢᱟ ᱫᱚ ᱛᱮᱭᱟᱨ ᱜᱮ᱾ ᱟᱫᱚ? ᱱᱤᱛ ᱫᱚ ᱵᱟᱝ ᱢᱩᱥᱠᱤᱞ ᱜᱮᱭᱟ ᱥᱮ᱾ ᱚᱱᱠᱟᱛᱮ ᱤᱧ ᱢᱮᱱᱮᱫ ᱛᱟᱦᱮᱱ ᱠᱤ ᱥᱚᱢᱚᱭ ᱴᱩᱰᱩ ᱛᱮᱠᱚ ᱡᱚᱛᱚᱧ ᱞᱟᱹᱭᱟᱫ ᱠᱚ ᱛᱟᱦᱮᱱ ᱜᱮᱭᱟ ᱠᱤ ᱱᱚᱣᱟ ᱫᱚ ᱵᱟᱝ, ᱨᱳᱠ ᱞᱟᱜᱟᱣ ᱦᱟᱛᱟᱲ ᱠᱟᱜ ᱯᱮ᱾ ᱦᱳᱭ᱾ ᱟᱨ ᱢᱤᱫ ᱧᱤᱫᱟᱹ ᱨᱮ ᱟᱵᱚ ᱵᱚ ᱵᱮᱱᱟᱣᱟ, ᱟᱵᱚ ᱮᱭᱥᱮ ᱵᱮᱱᱟᱣᱟᱵᱚᱱ ᱠᱤ ᱟᱵᱚᱣᱟᱜ ᱮᱱᱟᱝ ᱨᱮᱭᱟᱜ ᱫᱷᱟᱨᱟᱢ ᱜᱟᱲ ᱢᱮᱱᱟᱜᱼᱟ᱾ ᱟᱨ ᱢᱤᱫ ᱫᱤᱱ ᱫᱚ ᱱᱚᱣᱟ ᱯᱟᱥᱮ ᱨᱮ ᱱᱚᱣᱟ ᱠᱚᱨᱮᱱᱟᱜ ᱫᱚ ᱨᱟᱹᱯᱩᱫ ᱨᱮᱦᱚᱸ ᱦᱩᱭ ᱪᱟᱵᱟᱜ ᱜᱮᱭᱟ᱾ ᱱᱚᱣᱟ ᱠᱚᱫᱚ ᱨᱟᱹᱯᱩᱫ ᱠᱟᱛᱮ ᱟᱨ ᱢᱤᱫ ᱫᱷᱟᱣ ᱵᱟᱝ ᱜᱚᱱᱰᱚᱜᱳᱞ ᱞᱮᱠᱷᱟᱱ ᱫᱚ ᱱᱩᱠᱩ ᱥᱟᱞᱟᱜ ᱫᱚ ᱵᱟᱭ ᱜᱮ ᱫᱟᱲᱮᱭᱟᱜᱼᱟ᱾ ᱟᱫᱚ ᱚᱨ ᱨᱟᱹᱯᱩᱫ ᱠᱟᱛᱮ ᱥᱟᱦᱟ ᱠᱟᱜ ᱢᱟ᱾ ᱟᱨ ᱱᱚᱣᱟ ᱯᱟᱦᱴᱟ ᱨᱮᱫᱚ ᱟᱞᱮᱨᱮᱱ ᱵᱚᱸᱜᱟ ᱵᱩᱨᱩ ᱢᱮᱱᱟᱜ ᱠᱚᱣᱟ, ᱟᱞᱮᱨᱮᱱ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱚᱣᱟ, ᱵᱟᱝᱠᱷᱟᱱ ᱫᱚ ᱡᱟᱦᱟᱸᱭ ᱜᱮ ᱵᱚᱸᱜᱟ ᱵᱩᱨᱩ ᱢᱮᱱᱟᱜ ᱠᱚᱣᱟ, ᱥᱟᱱᱛᱟᱲ ᱨᱮᱱ ᱠᱟᱱᱟ ᱠᱚ, ᱱᱚᱣᱟ ᱯᱟᱦᱴᱟ ᱫᱚ ᱟᱞᱮ ᱫᱚ ᱵᱟᱞᱮ ᱵᱚᱸᱜᱟ ᱦᱚᱪᱚᱣᱟᱜᱼᱟ᱾ ᱟᱞᱮ ᱢᱟ ᱵᱷᱮᱜᱟᱨ ᱨᱮᱱ ᱵᱚᱸᱜᱟ ᱠᱟᱱᱟ, ᱟᱞᱮ ᱢᱟ ᱢᱩᱨᱛᱤ ᱵᱚᱸᱜᱟ ᱢᱟ ᱵᱟᱝ ᱠᱟᱱᱟ ᱠᱚ᱾ ᱟᱯᱮ ᱱᱚᱰᱮ ᱢᱩᱨᱛᱤ ᱯᱮ ᱫᱚᱦᱚᱭᱮᱫ ᱠᱚᱣᱟ᱾ ᱵᱟᱹᱵᱩ, ᱧᱮᱞ ᱢᱮ, ᱟᱵᱚᱣᱟᱜ ᱜᱮ ᱱᱚᱰᱮ ᱥᱟᱢᱱᱮ ᱨᱮᱭᱟᱝ ᱵᱟᱝ᱾ ᱦᱳᱭ, ᱦᱳᱭ᱾ ᱡᱮᱭᱥᱮ ᱡᱟᱦᱮᱨ ᱟᱭᱳ ᱵᱚ ᱵᱚᱸᱜᱟᱜ ᱠᱟᱱᱟ᱾ ᱦᱳᱭ, ᱦᱳᱭ᱾ ᱛᱚ ᱟᱵᱮ ᱫᱚ ᱪᱮᱫ ᱞᱟᱹᱜᱤᱫ ᱱᱤᱱ ᱢᱟᱨᱟᱝ ᱵᱚ ᱡᱷᱩᱯᱲᱤᱭᱮᱫᱟ? ᱦᱮᱸ᱾ ᱟᱨ ᱚᱱᱟ ᱡᱟᱭᱜᱟ ᱨᱮ ᱟᱵᱚ ᱵᱟᱥᱛᱤ ᱨᱮᱱ ᱦᱚᱲ ᱛᱚ ᱟᱹᱠᱷᱤᱨ ᱛᱮ ᱥᱟᱱᱟᱢ ᱠᱟᱱ ᱜᱮᱭᱟ ᱵᱚᱱ, ᱢᱟᱹᱡᱷᱤ ᱜᱮ᱾ ᱦᱳᱭ, ᱦᱳᱭ᱾ ᱦᱮᱸ ᱥᱮ ᱵᱟᱝ? ᱦᱚᱲ ᱜᱮ᱾ ᱦᱳᱭ᱾ ᱛᱚ ᱥᱟᱱᱟᱢ ᱪᱮᱫᱟᱜ ᱵᱟᱵᱚᱱ ᱱᱟᱭᱠᱮᱜ ᱠᱟᱱᱟ? ᱚᱠᱟᱨᱮ ᱚᱱᱠᱟ ᱫᱚᱢ ᱱᱟᱭᱠᱮ ᱫᱟᱲᱮᱭᱟᱜᱼᱟ? ᱛᱚ ᱚᱱᱟ ᱫᱚ ᱜᱮᱛᱚ ᱧᱮᱞ ᱪᱟᱹᱦᱤ ᱥᱮ᱾ ᱦᱳᱭ᱾ ᱛᱚ ᱚᱱᱟ ᱞᱮᱠᱟ ᱜᱮ ᱱᱤᱛᱚᱜ ᱫᱚ ᱱᱚᱰᱮ ᱫᱚ ᱫᱚᱦᱚᱭ ᱨᱮᱭᱟᱜ ᱛᱟᱦᱮᱸ ᱠᱟᱱᱟ ᱠᱤ ᱢᱟᱱᱮ ᱮᱠᱫᱚᱢ ᱱᱟᱢᱵᱟᱨ ᱵᱟᱭ ᱱᱟᱢᱵᱟᱨ᱾ ᱦᱳᱭ᱾ ᱟᱨ ᱢᱤᱫ ᱦᱚᱲᱮ ᱫᱩᱲᱩᱵᱼᱟ, ᱪᱟᱦᱮ ᱵᱟᱨ ᱦᱚᱲ ᱟᱹᱠᱤᱱ ᱠᱷᱟᱱᱫᱟᱱ ᱚᱲᱟᱜ ᱠᱤᱱ ᱫᱩᱲᱩᱵᱼᱟ᱾ ᱫᱩᱲᱩᱵᱼᱟ, ᱦᱳᱭ᱾ ᱩᱱᱠᱤᱱ ᱜᱮᱠᱤᱱ ᱯᱟᱲᱦᱟᱣᱟ, ᱪᱤᱠᱟᱹᱛᱮ ᱥᱟᱥᱚᱱ ᱵᱟᱝ ᱛᱟᱦᱮᱱ ᱛᱟᱵᱚᱱᱟ? ᱦᱳᱭ, ᱦᱚᱸ᱾ ᱞᱮᱠᱤᱱ ᱚᱱᱠᱟ ᱢᱟ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ, ᱦᱚᱸ᱾ ᱱᱚᱣᱟ ᱢᱟ ᱡᱮ ᱢᱟᱱᱢᱟᱨᱤ, ᱢᱟᱱᱮ ᱯᱷᱤᱨᱤ᱾ ᱯᱷᱤᱨᱤ, ᱦᱳᱭ᱾ ᱛᱚ ᱚᱱᱠᱟ ᱫᱚ ᱟᱫᱚ ᱥᱟᱱᱟᱢ ᱦᱚᱲ ᱵᱟᱹᱲᱤᱡ ᱦᱩᱭᱩᱜ ᱜᱮᱭᱟ ᱥᱮ? ᱵᱟᱹᱲᱤᱡᱚᱜ ᱜᱮᱭᱟ, ᱦᱚᱸ᱾ ᱛᱚ ᱚᱱᱠᱟᱛᱮ ᱤᱧ ᱫᱩᱧ ᱢᱮᱱᱟ ᱠᱤ ᱢᱟᱱ ᱞᱤᱭᱟ ᱡᱮ ᱡᱟᱦᱟᱸᱭ ᱫᱚ ᱨᱚᱯᱷᱟᱣ ᱠᱟᱫᱟᱭ, ᱦᱳᱭ᱾ ᱩᱱᱤ ᱜᱮ ᱫᱩᱲᱩᱵ ᱪᱟᱹᱦᱤ, ᱟᱨ ᱵᱟᱹᱠᱤ ᱫᱚ ᱡᱚᱛᱚ ᱥᱟᱛ ᱜᱚᱲᱚ ᱵᱚ ᱮᱢᱟ᱾ ᱛᱚ ᱪᱤᱠᱟᱹᱛᱮ ᱵᱟᱝ ᱥᱟᱵᱫᱷᱟᱱᱚᱜᱼᱟ? ᱟᱫᱚ ᱱᱤᱦᱟᱹᱛᱤ ᱦᱩᱭᱩᱜᱼᱟ᱾ ᱞᱮᱠᱤᱱ ᱱᱤᱛᱚᱜ ᱚᱱᱠᱟ ᱜᱮ ᱵᱟᱝ ᱦᱩᱭᱩᱜ ᱠᱟᱱ ᱞᱟᱹᱜᱤᱫ ᱛᱮ ᱛᱷᱚᱲᱟᱧ ᱛᱷᱟᱠᱟᱣ ᱠᱟᱱᱟ, ᱚᱠᱚᱭ ᱦᱚᱸ ᱜᱚᱲᱚ ᱥᱚᱯᱚᱦᱚᱫ ᱵᱟᱹᱧ ᱵᱩᱡᱷᱟᱹᱣ ᱮᱫᱟ᱾ ᱛᱚ ᱪᱟᱞ ᱵᱷᱟᱭ, ᱢᱟ ᱜᱮ ᱟᱯᱮ ᱜᱮ ᱵᱚᱞᱚᱜ ᱯᱮ, ᱤᱧ ᱜᱮ ᱵᱟᱦᱨᱮ ᱨᱤᱧ ᱫᱩᱲᱩᱵ ᱠᱚᱜᱼᱟ᱾ ᱦᱮᱸ, ᱛᱚᱢ ᱪᱤᱠᱟᱹᱭᱟ? ᱟᱫᱚ ᱧᱮᱞ ᱧᱮᱞ ᱛᱩᱞᱩᱡ ᱱᱤᱡᱮ ᱜᱮ ᱡᱩᱫᱤ ᱵᱚᱱ ᱟᱲᱟᱜ ᱠᱷᱟᱱ ᱟᱨᱦᱚᱸ ᱟᱵᱚᱣᱟᱜ ᱜᱮ ᱠᱷᱚᱛᱤ ᱦᱩᱭᱩᱜᱼᱟ, ᱪᱮ ᱵᱟᱝ ᱜᱮ? ᱟᱫᱚ ᱱᱚᱜᱼᱚ ᱱᱟ ᱫᱚ ᱱᱤᱦᱟᱹᱛᱤ ᱚᱪᱚᱜ ᱜᱤᱰᱤ ᱫᱚ ᱫᱚᱨᱠᱟᱨ ᱠᱟᱱ ᱜᱮᱭᱟ᱾ ᱪᱮᱫ ᱵᱤᱱ ᱢᱮᱱᱮᱫᱼᱟ ᱟᱹᱵᱤᱱ? ᱚᱱᱟ ᱜᱮᱞᱤᱧ ᱢᱮᱱᱫᱟ, ᱟᱹᱞᱤᱧ ᱫᱚ ᱩᱱᱠᱩ ᱫᱚ ᱵᱟᱹᱞᱤᱧ ᱧᱮᱞ ᱪᱟᱦᱟᱣᱮᱫ ᱠᱚᱣᱟ᱾ ᱱᱚᱣᱟ ᱯᱟᱦᱴᱟ ᱠᱷᱚᱱ ᱫᱚ ᱚᱪᱚᱜ ᱜᱤᱰᱤ ᱜᱮ ᱫᱚᱨᱠᱟᱨ ᱠᱟᱱᱟ᱾ ᱚᱪᱚᱜ ᱜᱤᱰᱤ ᱜᱮ ᱫᱚᱨᱠᱟᱨ ᱠᱟᱱᱟ᱾ ᱡᱮᱦᱮᱛᱩ ᱱᱚᱣᱟ ᱯᱟᱦᱴᱟ ᱨᱮᱫᱚ ᱵᱷᱮᱜᱟᱨ ᱜᱮ ᱢᱮᱱᱟᱜᱼᱟ, ᱦᱟᱱᱟ ᱯᱟᱦᱴᱟ ᱵᱷᱮᱜᱟᱨ ᱢᱮᱱᱟᱜᱼᱟ᱾ ᱵᱟᱹᱭ ᱵᱟᱹᱭ ᱛᱮᱯᱮ ᱮᱲᱮ ᱪᱟᱵᱟ ᱠᱮᱫᱟ, ᱱᱤᱭᱟᱹ ᱫᱚ ᱵᱟᱞᱮ ᱟᱲᱟᱜ ᱜᱮᱭᱟ, ᱪᱮ ᱵᱟᱝ? ᱵᱟᱞᱮ ᱟᱲᱟᱜᱟ᱾ ᱩᱱᱤ ᱫᱷᱟᱹᱵᱤᱡ ᱛᱮᱞᱮ ᱚᱪᱚᱜ ᱠᱟᱜ ᱨᱮᱦᱚᱸ ᱪᱮᱫ ᱦᱟᱸᱜ ᱩᱱᱤ ᱫᱚ ᱧᱮᱞᱮᱫᱼᱟ ᱡᱮᱛᱮ᱾ ᱩᱱᱤ ᱯᱚᱱᱰᱤᱛ ᱡᱚ ᱮᱱᱟᱝ ᱤᱧ ᱩᱫᱩᱜ ᱠᱮᱫᱮᱭᱟ᱾ ᱦᱳᱭ᱾ ᱩᱱᱤ 100 ᱵᱚᱪᱷᱚᱨᱮ ᱵᱚᱞᱚ ᱞᱮᱱᱟ᱾ ᱦᱮᱸ᱾ ᱛᱚ ᱠᱚᱢᱤᱴᱤ ᱨᱤᱧ ᱟᱫᱮᱥ ᱠᱮᱫᱟ ᱠᱤ ᱢᱟᱱᱮ ᱱᱤᱝᱠᱟᱹ ᱱᱤᱝᱠᱟᱹ ᱵᱟᱛ ᱠᱟᱱᱟ᱾ ᱦᱮᱸ᱾ ᱢᱟ ᱫᱤᱠᱩ ᱜᱮᱵᱚ ᱱᱟᱭᱠᱮ ᱠᱚᱣᱟ, ᱟᱵᱚ ᱜᱮᱵᱚ ᱵᱟᱦᱨᱮᱜᱼᱟ᱾ ᱦᱮᱸ᱾ ᱛᱟᱵ ᱚᱱᱮ ᱠᱚ ᱦᱮᱡ ᱞᱮᱱᱟ ᱠᱚ, ᱚᱨ ᱛᱩᱫ ᱠᱮᱫᱮᱭᱟ ᱠᱚ᱾ ᱦᱮᱸ᱾ ᱤᱱᱟᱹ ᱚᱨ ᱛᱩᱫ ᱠᱟᱛᱮ ᱫᱚ ᱟᱫᱚ ᱵᱟᱭ ᱫᱩᱲᱩᱵ ᱠᱟᱱᱟ ᱱᱟᱦᱟᱜ ᱫᱩᱲᱩᱵ᱾ ᱤᱱᱟᱹ ᱯᱚᱨᱮ ᱯᱚᱨᱮ ᱜᱮ ᱚᱱᱟ ᱠᱚᱫᱚ ᱦᱩᱱᱟᱹᱝ ᱚᱪᱚᱜ ᱨᱮᱦᱚᱸ ᱜᱮ ᱜᱟᱱ ᱠᱚᱜ ᱜᱮᱭᱟ ᱦᱩᱱᱟᱹᱝ᱾ ᱞᱮᱠᱤᱱ ᱚᱪᱚᱜ ᱩᱛᱟᱹᱨ ᱨᱮᱭᱟᱜ ᱫᱟᱲᱮ ᱡᱚᱛᱚ ᱦᱚᱲ ᱵᱚ ᱞᱟᱜᱟᱣᱟ, ᱛᱚᱵᱮ ᱛᱚ᱾ ᱛᱚᱵᱮ ᱛᱚ, ᱦᱳᱭ, ᱦᱳᱭ, ᱦᱳᱭ᱾ ᱮᱠᱞᱟ ᱜᱮ ᱨᱟᱹᱜᱤᱭᱟᱢᱟᱭ ᱵᱟᱠᱷᱟᱱ ᱢᱟ᱾ ᱦᱮᱸ᱾ ᱟᱪᱪᱷᱟ, ᱤᱧ ᱫᱚ ᱱᱚᱣᱟ ᱜᱤᱧ ᱢᱮᱱᱫᱟ, ᱦᱟᱨᱮᱠ ᱥᱟᱞ ᱵᱚ ᱦᱤᱡᱩᱜ ᱠᱟᱱᱟ, ᱦᱟᱨᱮᱠ ᱥᱟᱞ ᱱᱩᱠᱩ ᱴᱚᱨᱪᱟᱨ ᱵᱚ ᱮᱢ ᱤᱫᱤᱭᱟᱠᱚᱣᱟ ᱡᱚᱛᱚ ᱯᱮᱲᱟ ᱛᱮ᱾ ᱦᱳᱭ, ᱦᱳᱭ᱾ ᱢᱮᱱᱠᱷᱟᱱ ᱡᱟᱹᱨᱩᱲ ᱱᱩᱠᱩ ᱛᱟᱹᱱᱤ ᱛᱟᱹᱱᱤ ᱫᱚ ᱛᱷᱚᱲᱟ ᱛᱷᱚᱲᱟ ᱫᱚ ᱪᱚᱴ ᱫᱚ ᱞᱟᱜᱟᱣ ᱟᱠᱚ ᱜᱮᱭᱟ᱾ ᱱᱤᱦᱟᱹᱛ᱾ ᱴᱷᱤᱠ᱾ ᱟᱨ ᱦᱟᱨ ᱥᱟᱞ ᱵᱟᱝ ᱯᱨᱚᱪᱟᱨ ᱵᱟᱭ ᱮᱢᱟ ᱠᱚᱣᱟ, ᱢᱮᱱᱠᱷᱟᱱ ᱩᱱᱠᱩ ᱫᱟᱨᱟ ᱫᱚ ᱵᱟᱝ ᱠᱚ ᱵᱩᱡᱷᱟᱹᱣᱟ᱾ ᱦᱳᱭ᱾ ᱛᱚ ᱤᱧ ᱫᱚ ᱚᱱᱟᱜᱤᱧ ᱢᱮᱱᱟ ᱠᱤ ᱱᱤᱝᱠᱟᱹ ᱵᱚ ᱦᱮᱡ ᱤᱫᱤᱜ ᱠᱟᱱᱟ, ᱠᱚᱢᱤᱴᱤ ᱨᱮᱜᱮ ᱱᱚᱣᱟ ᱫᱚᱵᱚ ᱨᱚᱲ ᱫᱚᱦᱚ ᱦᱚᱴᱚ ᱠᱟᱜ ᱠᱤ ᱢᱟᱱᱮ ᱟᱞᱮ ᱫᱤᱥᱚᱢ ᱯᱮᱲᱟ ᱠᱷᱚᱡ, ᱫᱤᱥᱚᱢ ᱠᱷᱚᱡ ᱞᱮ ᱦᱤᱡᱩᱜ ᱠᱟᱱᱟ, ᱱᱚᱣᱟ ᱫᱚ ᱛᱷᱚᱲᱟ ᱛᱷᱚᱲᱟ ᱴᱚᱪᱚᱨ ᱮᱢᱟᱜ ᱯᱮ᱾ ᱫᱷᱤᱨᱮ ᱫᱷᱤᱨᱮ ᱛᱮ ᱛᱤᱞᱮ ᱛᱤᱞ ᱛᱮ ᱱᱚᱣᱟ ᱵᱚ ᱨᱟᱹᱯᱩᱫᱟ᱾ ᱢᱟᱱᱮ ᱟᱵᱚᱣᱟᱜ ᱨᱮᱵᱚ ᱟᱹᱜᱩ ᱠᱚᱣᱟ, ᱟᱠᱚᱣᱟᱜ ᱨᱮᱫᱚ ᱵᱟᱵᱚ ᱛᱟᱲᱟᱢ ᱦᱚᱪᱚᱭᱟ᱾ ᱟᱫᱚ ᱱᱚᱜᱼᱚᱭ ᱧᱮᱞᱚᱜ ᱠᱟᱱᱟ, ᱧᱮᱞᱚᱜ ᱡᱤᱱᱤᱥ ᱦᱚᱸ ᱡᱩᱫᱤ ᱟᱵᱚ ᱵᱚᱱ ᱮᱲᱮ ᱦᱚᱪᱚ ᱮᱱᱠᱷᱟᱱ ᱟᱨ ᱵᱟᱝ ᱧᱮᱞᱚᱜ ᱫᱚ ᱪᱮᱫ ᱞᱮᱠᱟ ᱨᱮᱵᱚᱱ ᱠᱚᱭ ᱫᱟᱲᱮᱭᱟᱠᱚᱣᱟ? ᱟᱫᱚ ᱚᱱᱟ ᱠᱚᱫᱚ ᱟᱵᱚᱣᱟᱜ ᱫᱩᱨᱵᱚᱞᱚᱛᱟ ᱱᱚᱣᱟ ᱫᱚ᱾ ᱟᱵᱚᱣᱟᱜ ᱢᱟᱱᱮ ᱟᱵᱚᱭᱤᱡ ᱥᱚᱨᱠᱟᱨᱟᱜ ᱦᱚᱸ ᱫᱩᱨᱵᱚᱞᱚᱛᱟ ᱪᱮ ᱟᱵᱚᱣᱟᱜ ᱫᱩᱨᱵᱚᱞᱚᱛᱟ, ᱚᱱᱟ ᱫᱚ ᱢᱟᱱᱮ ᱡᱚᱛᱚ ᱦᱚᱲᱟᱜ ᱫᱩᱨᱵᱚᱞᱚᱛᱟ ᱱᱚᱣᱟ ᱫᱚ᱾ ᱦᱳᱭ, ᱥᱚᱨᱠᱟᱨ ᱦᱚᱸᱵᱚᱱ ᱢᱮᱱ ᱵᱤᱰᱟᱹᱣᱟ, ᱟᱵᱚ ᱦᱚᱸᱵᱚᱱ ᱪᱮᱥᱴᱟ ᱵᱤᱰᱟᱹᱣᱟ᱾ ᱟᱨ ᱧᱮᱞᱟᱵᱚᱱ ᱡᱮᱢᱛᱮ ᱟᱨ ᱟᱜᱟᱢᱤ ᱫᱤᱱ ᱨᱮ ᱟᱨ ᱡᱮᱢᱛᱮ ᱟᱨ ᱱᱚᱸᱰᱮ ᱠᱷᱚᱱ ᱟᱨ ᱚᱫᱷᱤᱠ ᱟᱞᱚ ᱠᱚ ᱦᱟᱛᱟᱣ ᱫᱟᱲᱮᱭᱟᱜ ᱢᱟ, ᱪᱮ ᱵᱟᱝᱟ? ᱦᱳᱭ, ᱦᱳᱭ᱾ ᱢᱟᱱᱮ ᱦᱤᱡᱩᱜ ᱫᱚ ᱢᱟᱱᱟ ᱵᱟᱹᱱᱩᱜᱼᱟ᱾ ᱢᱟᱱᱟ ᱵᱟᱹᱱᱩᱜᱼᱟ, ᱦᱳᱭ᱾ ᱞᱮᱠᱤᱱ ᱥᱟᱱᱟᱢ ᱠᱚᱜᱮ ᱵᱚ ᱛᱟᱦᱮᱱᱟ, ᱞᱮᱠᱤᱱ ᱟᱯᱮ ᱫᱚ ᱱᱟᱭᱠᱮ ᱫᱚ ᱵᱟᱝ ᱦᱳᱱᱟ ᱪᱟᱦᱤᱭᱮ᱾ ᱱᱟᱭᱠᱮ ᱫᱚ ᱟᱞᱮ ᱥᱟᱱᱛᱟᱲ ᱜᱮᱞᱮ ᱛᱟᱦᱮᱱᱟ᱾ ᱥᱟᱱᱛᱟᱲ ᱜᱮᱞᱮ ᱛᱟᱦᱮᱱᱟ᱾ ᱟᱞᱮᱭᱟᱜ ᱠᱟᱱ ᱜᱮᱭᱟ ᱵᱤᱨ ᱵᱩᱨᱩ, ᱟᱞᱮᱭᱟᱜ ᱠᱟᱱ ᱜᱮᱭᱟ ᱱᱟᱞᱟ ᱠᱟᱸᱫᱷᱟᱲ᱾ ᱫᱤᱠᱩ ᱦᱚᱯᱚᱱ ᱫᱩᱥᱮᱢ ᱵᱷᱮᱡᱟᱣ ᱢᱮ, ᱚᱱᱟ ᱜᱟᱡᱟᱲ ᱨᱮ ᱫᱩᱲᱩᱵ ᱫᱟᱲᱮᱭᱟᱜᱼᱟᱭ? ᱚᱠᱟᱨᱮ ᱫᱩᱲᱩᱵ ᱫᱟᱲᱮᱭᱟᱜᱼᱟᱭ? 1 ᱥᱮᱠᱮᱱᱰ ᱵᱟᱭ ᱫᱩᱲᱩᱵ ᱫᱟᱲᱮᱭᱟᱜᱼᱟ᱾ ᱟᱨ ᱟᱵᱚ ᱠᱚ ᱱᱚᱰᱮ ᱠᱷᱟᱡ ᱵᱟᱝ ᱠᱷᱟᱡ ᱫᱚ ᱜᱚᱴᱟ ᱞᱩᱜᱩ ᱵᱩᱨᱩ ᱨᱮ ᱮᱠᱟᱭ ᱠᱚᱲᱟ ᱵᱚ ᱫᱩᱲᱩᱵᱼᱟ᱾ ᱦᱳᱭ᱾ ᱞᱮᱠᱤᱱ ᱚᱱᱟᱛᱮ ᱥᱚᱪ ᱨᱮᱭᱟᱜ ᱫᱚᱨᱠᱟᱨ ᱠᱟᱱᱟ ᱠᱤ ᱫᱤᱠᱩ ᱦᱚᱯᱚᱱ ᱫᱚ ᱵᱟᱝ ᱱᱟᱭᱠᱮᱭᱟᱠᱚ ᱪᱟᱹᱦᱤ, ᱱᱟᱭᱠᱮ ᱫᱚ ᱟᱵᱚ ᱜᱮᱵᱚ ᱛᱟᱦᱮᱱ ᱪᱟᱹᱦᱤ᱾ ᱦᱳᱭ, ᱦᱳᱭ᱾ ᱦᱚᱲ ᱦᱚᱯᱚᱱ ᱜᱮ᱾ ᱦᱚᱲ ᱦᱚᱯᱚᱱ ᱜᱮ, ᱦᱳᱭ, ᱦᱳᱭ᱾ ᱟᱫᱚ ᱱᱚᱣᱟ ᱠᱚ ᱡᱚᱛᱚ ᱦᱚᱲ ᱠᱚ ᱵᱷᱟᱹᱞᱤ ᱵᱚ ᱢᱮᱛᱟᱜᱼᱟ ᱛᱟᱵᱚᱱᱟ ᱛᱚᱵᱮ ᱥᱮ᱾ ᱚᱠᱚᱭ ᱫᱚᱠᱚ ᱱᱚᱛᱮᱜᱼᱟ, ᱚᱠᱚᱭ ᱫᱚᱠᱚ ᱦᱟᱱᱛᱮᱜᱼᱟ᱾ ᱦᱟᱱᱛᱮᱜᱼᱟ᱾ ᱛᱚ ᱱᱚᱜᱼᱚ ᱱᱚᱣᱟ ᱨᱮᱜᱮ ᱦᱚᱲ ᱫᱚᱵᱚ ᱛᱷᱟᱠᱟᱜ ᱠᱟᱱᱟ᱾ ᱟᱵᱚ ᱡᱩᱫᱤ ᱢᱟᱱᱮ ᱢᱤᱫ ᱡᱚᱨᱟ ᱠᱚ ᱢᱮᱱᱟ ᱫᱷᱚᱨᱢᱚ ᱛᱮᱵᱚᱱ ᱥᱮᱱᱚᱜᱼᱟ, ᱟᱫᱚ ᱫᱷᱚᱨᱢᱚ ᱫᱚ ᱢᱤᱫ ᱫᱤᱱ ᱵᱟᱝ ᱢᱤᱫ ᱫᱤᱱ ᱫᱚ ᱠᱚᱭᱚᱜ ᱵᱚᱱᱟ᱾ ᱩᱱᱠᱩ ᱫᱚ ᱚᱫᱷᱚᱨᱢᱚ ᱛᱮ ᱡᱟᱦᱟᱸᱭ ᱥᱮᱱᱚᱜᱼᱟ, ᱩᱱᱤ ᱫᱚ ᱟᱛᱨᱟ ᱵᱷᱳᱨ ᱜᱮ᱾ ᱚᱱᱟ ᱴᱟᱠᱟ ᱯᱟᱠᱟ ᱡᱚᱢ ᱠᱟᱛᱮ ᱢᱤᱫ ᱫᱤᱱᱮ ᱥᱮᱬᱟ ᱚᱲᱟᱜ, ᱠᱤᱱᱛᱩ ᱚᱱᱟ ᱨᱮᱱᱟᱜ ᱫᱚ ᱦᱚᱡᱚᱢ ᱞᱟᱹᱜᱤᱫ ᱫᱚ ᱵᱚᱦᱩᱛ ᱠᱚᱥᱴᱚ ᱜᱮᱭᱟ᱾ ᱵᱚᱦᱩᱛ ᱠᱚᱥᱴᱚ ᱜᱮᱭᱟ᱾ ᱦᱮᱸ᱾ ᱚᱱᱟᱛᱮ ᱤᱧ ᱫᱩᱧ ᱢᱮᱱᱟ, ᱱᱤᱛᱚᱜ ᱫᱚ ᱱᱤᱝᱠᱟᱹ ᱦᱩᱭ ᱠᱟᱱᱟ, ᱟᱵᱚ ᱠᱚ ᱨᱮ ᱱᱤᱛ ᱵᱟᱵᱚ ᱦᱟᱹᱥᱤᱞ ᱫᱟᱲᱮᱭᱟᱜᱼᱟ, ᱦᱳᱭ᱾ ᱟᱵᱚᱨᱮᱱ ᱦᱚᱯᱚᱱ ᱠᱚ ᱢᱟ ᱛᱚ ᱱᱤᱦᱟᱹᱛᱤ, ᱱᱤᱦᱟᱹᱛᱤ᱾ ᱟᱵᱚᱨᱮᱱ ᱦᱚᱯᱚᱱ ᱫᱚ ᱢᱮᱛᱟᱜ ᱢᱮ ᱠᱟᱹᱢᱤᱭᱟᱹ ᱠᱚ ᱠᱷᱟᱴᱟᱜᱼᱟ ᱩᱱᱠᱩ ᱴᱷᱮᱱ᱾ ᱠᱷᱟᱴᱟᱣ ᱵᱚᱱᱟ ᱠᱚ, ᱟᱵᱚᱨᱮᱱ ᱠᱚ ᱠᱷᱟᱴᱟᱣ ᱠᱚ᱾ ᱛᱟᱦᱮᱸ ᱜᱮ ᱟᱵᱚ ᱜᱮᱵᱚ ᱢᱟᱜ ᱴᱟᱺᱰᱤᱭᱟ ᱠᱚᱣᱟ ᱟᱨ ᱟᱵᱚ ᱜᱮ ᱡᱚᱢᱟ ᱠᱚ ᱩᱱᱠᱩ᱾ ᱚᱱᱠᱟ ᱦᱩᱭᱩᱜ ᱠᱟᱱᱟ ᱛᱚ, ᱟᱨ ᱠᱚᱥᱴᱚ ᱵᱚᱱᱟ ᱠᱚ ᱟᱵᱚ ᱜᱮ᱾ ᱛᱚ ᱥᱮ ᱞᱮᱠᱟ ᱫᱚ ᱚᱱᱟ ᱫᱚ ᱵᱟᱝ, ᱩᱱᱠᱩ ᱫᱚ ᱤᱱᱟᱹᱜ ᱵᱟᱝ ᱟᱲᱟᱜ ᱟᱠᱚ ᱨᱮᱭᱟᱝ ᱠᱟᱱᱟ᱾ ᱟᱵᱚ ᱜᱮᱵᱚ ᱛᱟᱦᱮᱱᱟ, ᱩᱱᱠᱩ ᱜᱮ ᱛᱟᱭᱚᱢ ᱨᱮᱵᱚ ᱫᱚᱦᱚ ᱠᱚᱣᱟ, ᱟᱵᱚ ᱜᱮᱵᱚ ᱞᱟᱦᱟᱜ ᱠᱟᱱᱟ᱾ ᱞᱮᱠᱤᱱ ᱟᱵᱚ ᱧᱮᱞ ᱧᱮᱞ ᱛᱮ ᱟᱠᱚ ᱜᱮᱠᱚ ᱞᱟᱦᱟᱜ ᱠᱟᱱᱟ᱾ ᱛᱚ ᱩᱱᱠᱩ ᱠᱚᱜᱮ ᱵᱟᱝ ᱞᱟᱦᱟ ᱦᱚᱪᱚ ᱟᱠᱚ ᱨᱮ ᱛᱟᱦᱮᱱ ᱢᱮ ᱛᱟᱭᱚᱢ ᱨᱮ, ᱞᱮᱠᱤᱱ ᱞᱟᱦᱟ ᱨᱮᱫᱚ ᱵᱟᱝ ᱪᱟᱹᱦᱤ᱾ ᱦᱳᱭ, ᱱᱚᱣᱟ ᱠᱚᱫᱚ ᱵᱚᱱ ᱵᱟᱹᱭ ᱵᱟᱹᱭ ᱛᱮᱵᱚᱱ ᱤᱭᱟᱹ ᱤᱫᱤ ᱠᱚᱣᱟ ᱟᱨ, ᱦᱳᱭ᱾ ᱦᱮᱸ, ᱱᱚᱣᱟ ᱠᱚᱫᱚ ᱚᱱᱟ ᱛᱷᱚᱲᱟ ᱠᱚᱢᱤᱴᱤ ᱛᱷᱚᱲᱟ ᱦᱟᱹᱴᱤᱧ ᱤᱫᱤ ᱠᱟᱜ ᱠᱷᱟᱡ ᱫᱚ, ᱫᱚᱦᱚ ᱤᱫᱤ ᱠᱟᱜ ᱠᱷᱟᱡ ᱵᱟᱲᱦᱤᱭᱟᱹ ᱢᱮᱱᱟᱜᱼᱟ᱾ ᱢᱟᱱᱮ ᱱᱩᱠᱩ ᱫᱚ ᱢᱟᱱᱮ ᱪᱷᱟᱹᱛᱤᱠ ᱫᱚ ᱵᱟᱝ ᱞᱟᱦᱟ ᱦᱚᱪᱚ ᱟᱠᱚ ᱪᱟᱹᱦᱤ᱾ ᱟᱵᱚ ᱜᱮᱵᱚ ᱞᱟᱦᱟᱜ ᱪᱟᱹᱦᱤ᱾ ᱟᱨ ᱦᱮᱸ, ᱤᱱᱟᱹᱜ ᱜᱮ ᱤᱧ ᱫᱚ ᱢᱟᱱᱮ ᱞᱟᱹᱭ ᱛᱟᱵᱚᱱᱟ᱾ ᱤᱱᱟᱹᱜ ᱜᱮ ᱵᱚ ᱛᱷᱚᱲᱟ ᱛᱷᱚᱲᱟ ᱵᱚ ᱨᱟᱹᱯᱩᱫ ᱤᱫᱤ ᱪᱟᱹᱦᱤ᱾ ᱟᱹᱰᱤᱜᱟᱱ ᱦᱚᱲ ᱦᱚᱸ ᱵᱟᱭ ᱩᱭᱦᱟᱹᱨᱚᱜᱼᱟ᱾ ᱦᱮᱸ ᱛᱚ, ᱚᱱᱟᱜᱮ ᱢᱟᱱᱮ ᱛᱷᱚᱲᱟ ᱛᱷᱚᱲᱟ ᱠᱚᱢᱤᱴᱤ ᱴᱷᱮᱱ ᱫᱚ ᱨᱚᱯᱚᱲ ᱨᱮᱱ ᱫᱚᱨᱠᱟᱨ ᱠᱟᱱᱟ᱾ ᱠᱟᱭ ᱡᱮ ᱤᱱᱟᱹᱜ ᱥᱟᱺᱜᱤᱧ ᱠᱷᱚᱱ ᱦᱮᱡ ᱠᱟᱛᱮ ᱪᱮᱫ ᱯᱷᱟᱭᱫᱟ ᱢᱮᱱᱟᱜᱼᱟ? ᱟᱫᱚ, ᱦᱳᱭ, ᱦᱳᱭ᱾ ᱤᱥᱞᱤᱭᱮ ᱚᱱᱟ ᱱᱟᱥᱮᱱᱟᱜ ᱜᱮ ᱟᱛᱟ ᱥᱩᱲᱟᱹ ᱦᱚᱸ ᱡᱩᱫᱤ ᱛᱚᱵᱮ ᱟᱢ ᱡᱩᱫᱤᱢ ᱚᱱᱟ ᱪᱮᱫ ᱞᱟᱹᱜᱤᱫ ᱵᱟᱢ ᱪᱮᱫᱚᱜᱼᱟ, ᱤᱱᱟᱹ ᱦᱚᱸᱛᱚ ᱞᱟᱵᱷ ᱵᱟᱹᱱᱩᱜᱼᱟ, ᱪᱮ ᱵᱟᱝ? ᱦᱮᱸ ᱛᱚ ᱵᱟᱝ᱾ ᱤᱥᱞᱤᱭᱮ ᱱᱚᱣᱟ ᱫᱚ ᱡᱟᱹᱨᱩᱲ ᱢᱤᱫ ᱠᱟᱛᱷᱟ ᱫᱚ ᱫᱚᱦᱚ ᱤᱫᱤ ᱠᱟᱜ ᱨᱮᱱ ᱫᱚᱨᱠᱟᱨ ᱠᱟᱱᱟ᱾ ᱫᱚᱨᱠᱟᱨ ᱠᱟᱱᱟ, ᱦᱳᱭ, ᱦᱳᱭ᱾ ᱴᱷᱤᱠ ᱛᱚ, ᱢᱟ ᱮᱱᱠᱷᱟᱱ᱾